ᱱᱚᱰᱮ ᱠᱩᱠᱞᱤ, ᱢᱤᱢᱤᱫᱴᱮᱡ ᱠᱩᱠᱞᱤ ᱵᱚ ᱫᱚᱦᱚᱭᱟ, ᱟᱨ ᱡᱟᱦᱟᱸᱭ ᱡᱟᱦᱟᱸᱭ ᱠᱩᱠᱞᱤ ᱵᱚ ᱛᱷᱚᱲᱟ ᱜᱟᱱ ᱛᱤ ᱵᱚ ᱨᱟᱠᱟᱵᱟ᱾ ᱟᱨ ᱱᱚᱣᱟ ᱜᱮ ᱱᱮᱦᱚᱨ ᱠᱟᱱᱟ᱾ ᱢᱤᱫ ᱥᱟᱶᱛᱮ ᱫᱚ ᱡᱟᱹᱥᱛᱤ ᱟᱵᱚᱨᱮᱱ ᱢᱟᱱᱚᱛᱟᱱ ᱜᱚᱢᱠᱮ ᱠᱚ ᱫᱚ ᱠᱩᱠᱞᱤ ᱵᱟᱵᱚ ᱫᱚᱦᱚᱭᱟ, ᱥᱮ ᱵᱟᱹᱵᱩ ᱠᱚ ᱴᱷᱮᱱ ᱦᱚᱸ᱾ ᱢᱤᱢᱤᱫᱴᱮᱡ ᱛᱤ ᱵᱚ ᱛᱩᱞᱟ, ᱚᱱᱟ ᱦᱤᱥᱟᱹᱵ ᱛᱮ ᱜᱩᱨᱩ ᱵᱟᱵᱟ ᱵᱚ ᱠᱩᱞᱤᱭᱮᱭᱟ ᱵᱚ᱾ ᱱᱚᱣᱟ ᱜᱮ ᱱᱮᱦᱚᱨ ᱛᱟᱦᱮᱱ ᱠᱟᱱᱟ᱾ ᱢᱟ ᱮᱱᱠᱷᱟᱱ ᱡᱟᱦᱟᱸᱭᱟᱜ ᱠᱩᱠᱞᱤ ᱢᱮᱱᱟᱜ ᱠᱷᱟᱱ ᱵᱚ ᱥᱚᱫᱚᱨᱟ, ᱵᱟᱠᱷᱟᱡ ᱫᱚ ᱦᱟᱸᱜ ᱱᱮᱦᱚᱨ ᱯᱟᱦᱴᱟ ᱠᱷᱚᱱ ᱦᱚᱸ ᱢᱤᱫ ᱵᱟᱨ ᱠᱩᱠᱞᱤ ᱫᱚᱦᱚ ᱦᱩᱭᱩᱜᱼᱟ, ᱱᱚᱣᱟ ᱟᱠᱷᱲᱟ ᱪᱟᱞᱟᱣ ᱵᱟᱱᱟᱣ ᱥᱩᱵᱤᱫᱷᱟ ᱞᱟᱹᱜᱤᱫ ᱛᱮ᱾ ᱟᱪᱪᱷᱟ, ᱢᱟ ᱛᱟᱺᱜᱤ ᱛᱟᱲᱟᱜ ᱦᱩᱭᱩᱜ ᱠᱟᱱᱟ᱾ ᱱᱚᱰᱮ ᱥᱠᱨᱤᱱ ᱨᱮ ᱡᱟ ᱧᱮᱞᱚᱜ ᱠᱟᱱᱟ, ᱠᱩᱠᱞᱤ ᱵᱚ ᱫᱚᱦᱚᱭ ᱠᱷᱟᱱ ᱛᱤ ᱵᱚ ᱛᱩᱞᱟ᱾ ᱱᱚᱰᱮ ᱟᱵᱚᱣᱟᱜ ᱱᱮᱛᱟᱨ ᱴᱮᱠᱱᱳᱞᱚᱡᱤ ᱥᱤᱥᱴᱮᱢ ᱨᱮ ᱫᱚᱦᱚ ᱠᱟᱫᱟ᱾ ᱦᱮᱸ, ᱰᱮᱱᱤᱭᱮᱞ ᱦᱟᱸᱥᱫᱟ ᱛᱤ ᱨᱟᱠᱟᱵ ᱠᱟᱜ ᱛᱟᱵᱚᱱᱟ᱾ ᱟᱫᱚ ᱡᱚᱛᱷᱟᱛ ᱢᱟᱹᱱ ᱥᱟᱶ ᱛᱮᱜᱮ ᱠᱩᱠᱞᱤ ᱫᱚᱦᱚ ᱠᱚ ᱫᱚᱦᱚᱭᱟ, ᱪᱮᱫᱟᱜ ᱥᱮ ᱱᱚᱰᱮ ᱦᱚᱸ ᱱᱟᱥᱮᱭᱟᱜ ᱞᱟᱹᱭ ᱛᱮᱫᱚ ᱱᱚᱣᱟ ᱠᱟᱱᱟ, ᱡᱮᱦᱮᱛᱩ ᱫᱷᱚᱨᱚᱢ ᱠᱟᱛᱷᱟ ᱫᱚ ᱜᱩᱨᱩ ᱵᱟᱵᱟᱭ ᱵᱤᱱᱛᱤ ᱟᱠᱟᱫ ᱛᱟᱵᱚᱱᱟ, ᱠᱤᱱᱛᱩ ᱫᱷᱚᱨᱚᱢ ᱨᱮᱱᱟᱜ ᱢᱩᱞ ᱡᱟᱦᱟᱸ ᱱᱤᱛᱤ ᱠᱟᱱᱟ, ᱯᱨᱤᱱᱥᱤᱯᱟᱞ ᱠᱟᱱᱟ, ᱚᱱᱟ ᱫᱚ ᱮᱱᱛᱮ ᱟᱵᱚᱨᱮᱱ ᱢᱟᱨᱮ ᱜᱩᱨᱩ ᱥᱟᱹᱫᱷᱩ ᱨᱟᱢᱪᱟᱸᱫᱽ ᱢᱩᱨᱢᱩᱣᱟᱜ ᱠᱟᱛᱷᱟ ᱞᱮᱠᱟ ᱛᱮᱦᱚᱸ ᱞᱟᱹᱭ ᱡᱩᱛᱩᱜᱼᱟ, ᱫᱷᱤᱨᱤ ᱫᱟᱨᱮ ᱜᱮ ᱫᱷᱚᱨᱚᱢ, ᱩᱱᱤᱭᱟᱜ ᱠᱟᱛᱷᱟ ᱚᱱᱩᱠᱚᱨᱚᱱ ᱛᱤᱧ ᱞᱟᱹᱭᱫᱟ, ᱯᱩᱨᱟᱹᱴᱟᱜ ᱫᱚ ᱩᱱᱤ ᱞᱮᱠᱟ ᱫᱚ ᱵᱟᱹᱧ ᱞᱟᱹᱭ ᱫᱟᱲᱮᱭᱟᱜ ᱠᱟᱱᱟ᱾ ᱮᱱᱨᱮᱦᱚᱸ ᱡᱟᱦᱟᱸ ᱫᱤᱥᱟᱹ ᱦᱤᱡᱩᱜ ᱠᱟᱱᱟ ᱩᱱᱤ ᱞᱮᱠᱟ, ᱡᱮ ᱫᱷᱤᱨᱤ ᱫᱟᱨᱮ ᱡᱟᱦᱟᱸ ᱨᱮ ᱛᱟᱦᱮᱱᱟ ᱚᱱᱟᱜᱮ ᱫᱷᱚᱨᱚᱢ, ᱚᱱᱟ ᱞᱮᱠᱟᱛᱮ ᱢᱟᱹᱱ ᱫᱚᱦᱚ ᱠᱟᱛᱮ ᱜᱮ ᱠᱩᱠᱞᱤ ᱫᱚᱦᱚᱭ ᱛᱟᱵᱚᱱᱟ ᱫᱟᱱᱤᱭᱮᱞ ᱦᱟᱸᱥᱫᱟ᱾ ᱪᱤᱠᱟ ᱪᱚᱝ ᱯᱨᱚᱵᱞᱮᱢ ᱠᱟᱱᱟ ᱦᱟᱸᱜ ᱱᱮᱴᱣᱟᱨᱠ ᱜᱮ᱾ ᱦᱮᱸ, ᱟᱸᱡᱚᱢᱮᱫ ᱠᱟᱱ ᱜᱮᱭᱟ ᱵᱚᱱ ᱱᱤᱛᱚᱜ? ᱦᱮᱸ, ᱦᱮᱸ, ᱟᱸᱡᱚᱢᱚᱜ ᱠᱟᱱᱟ᱾ ᱦᱮᱸ, ᱢᱟ ᱞᱟᱹᱭ ᱛᱟᱵᱚᱱ ᱢᱮ᱾ ᱟᱸᱡᱚᱢ, ᱟᱸᱡᱚᱢ᱾ ᱦᱮᱞᱳ᱾ ᱱᱚᱜᱼᱚᱭ ᱦᱟᱸᱜ᱾ ᱦᱮᱸ, ᱦᱮᱸ᱾ ᱦᱮᱸ, ᱡᱚᱦᱟᱨ ᱜᱚᱸᱥᱟᱭ ᱢᱟᱨᱟᱝ ᱵᱩᱨᱩ᱾ ᱦᱮᱸ, ᱤᱧ ᱦᱮᱸ, ᱡᱚᱦᱟᱨ ᱜᱚᱸᱥᱟᱭ ᱢᱟᱨᱟᱝ ᱵᱩᱨᱩ, ᱡᱚᱦᱟᱨ ᱜᱚᱸᱥᱟᱭ ᱢᱟᱨᱟᱝ ᱵᱩᱨᱩ᱾ ᱦᱮᱸ, ᱤᱧ ᱫᱚ ᱵᱤᱱᱚᱭ ᱢᱩᱨᱢᱩᱧ ᱢᱮᱱᱫᱟ᱾ ᱦᱮᱸ, ᱱᱚᱣᱟ ᱟᱵᱚ ᱢᱩᱨᱥᱤᱫᱟᱵᱟᱫᱽ ᱨᱮᱱ ᱫᱷᱚᱨᱚᱢ ᱵᱟᱹᱭᱥᱤ ᱨᱮᱱ ᱥᱮᱠᱨᱮᱴᱟᱨᱤ᱾ ᱦᱮᱸ, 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 ᱦᱮᱸ᱾ ᱢᱟ, ᱢᱟᱨᱟᱝ ᱵᱩᱨᱩ ᱡᱚᱦᱟᱨ᱾ ᱤᱧ ᱫᱚ ᱡᱚᱦᱟᱨ, ᱦᱮᱸ᱾ ᱟᱫᱚ ᱢᱮᱱ ᱦᱚᱪᱚᱭᱮᱫ ᱛᱟᱵᱚᱱᱟᱹᱧ ᱵᱚᱞᱮ, ᱟᱞᱮ ᱢᱟ ᱱᱚᱣᱟ ᱱᱤᱭᱟᱹ ᱠᱚ ᱵᱚᱞᱮ, ᱯᱩᱨᱵᱚ ᱵᱟᱝᱞᱟ ᱥᱮ ᱯᱚᱥᱪᱤᱢ ᱵᱟᱝᱞᱟ ᱨᱮᱭᱟᱜ ᱱᱚᱣᱟ ᱱᱟᱛᱮ ᱱᱚᱨᱛᱷ ᱮᱞᱟᱠᱟ ᱪᱟᱯ ᱥᱮᱫ ᱨᱮ ᱵᱚᱞᱮ, ᱟᱫᱚ ᱟᱞᱮ ᱢᱟ ᱚᱱᱟ, ᱢᱟᱱᱮ ᱢᱟᱜᱽ ᱥᱤᱢ ᱵᱚᱞᱮ, ᱚᱱᱟ ᱢᱟᱜᱽ ᱥᱤᱢ ᱫᱚ ᱵᱟᱝ ᱫᱚ ᱧᱩᱛᱩᱢ ᱡᱩᱫᱟᱹᱜ ᱠᱟᱱ, ᱵᱟᱝ ᱫᱚ ᱪᱮᱫ ᱞᱮᱠᱟ᱾ ᱟᱫᱚ ᱚᱱᱟ ᱢᱟᱜᱽ ᱥᱤᱢ ᱪᱮᱫ ᱡᱤᱱᱤᱥ ᱫᱚ ᱚᱱᱟ ᱵᱟᱞᱮ ᱵᱩᱡᱷᱟᱹᱣ, ᱵᱟᱞᱮ ᱚᱨᱚᱢ ᱫᱟᱲᱮ ᱠᱟᱣᱫᱟ᱾ ᱵᱤᱥᱮᱥ ᱠᱟᱭᱛᱮ ᱤᱧ ᱦᱚᱭᱛᱚ ᱯᱟᱥᱮᱡ ᱵᱟᱹᱧ ᱚᱨᱚᱢ ᱫᱟᱲᱮ ᱠᱟᱣᱫᱟ᱾ ᱟᱫᱚ ᱚᱱᱟ ᱫᱚ ᱪᱮᱫ ᱞᱮᱠᱟᱱ ᱡᱤᱱᱤᱥ ᱠᱟᱱ ᱪᱚ ᱟᱨ ᱪᱮᱫ ᱪᱚ ᱵᱩᱡᱷᱟᱹᱣ ᱜᱮ ᱵᱟᱹᱧ ᱟᱴᱠᱟᱨ ᱫᱟᱲᱮᱭᱟᱜ ᱠᱟᱱᱟ᱾ ᱟᱫᱚ ᱱᱚᱣᱟ ᱜᱮ ᱢᱤᱫᱴᱮᱡ ᱠᱩᱠᱞᱤ ᱤᱧ ᱛᱚᱨᱚᱯ ᱠᱷᱚᱡ᱾ ᱦᱮᱸ, ᱦᱮᱸ, ᱦᱮᱸ᱾ ᱟᱪᱪᱷᱟ, ᱴᱷᱤᱠ ᱜᱮᱭᱟ᱾ ᱦᱮᱸ, ᱫᱟᱱᱤᱭᱮᱞ ᱵᱟᱹᱵᱩ, ᱟᱢᱟᱜ ᱢᱟᱭᱠᱨᱳᱯᱷᱳᱱ ᱚᱯᱷ ᱛᱟᱢ, ᱫᱟᱱᱤᱭᱮᱞ ᱵᱟᱹᱵᱩ᱾ ᱦᱮᱸ᱾ ᱟᱪᱪᱷᱟ, ᱞᱟᱹᱭᱫᱟᱹᱧ᱾ ᱦᱮᱸ, ᱠᱟᱛᱷᱟ ᱦᱩᱭᱩᱜ ᱠᱟᱱᱟ ᱡᱮ ᱢᱟᱜᱽ ᱥᱤᱢ ᱵᱟᱵᱚᱱ ᱵᱚᱸᱜᱟ ᱞᱮᱱᱠᱷᱟᱱ ᱟᱵᱚ ᱫᱚ ᱪᱮᱫ ᱦᱚᱸ ᱟᱹᱛᱩ ᱨᱮᱱᱟᱜ ᱡᱟᱦᱟᱸ ᱵᱚᱸᱜᱟ ᱥᱟᱯᱟᱵ ᱠᱟᱛᱮ ᱜᱮᱛᱚ, ᱵᱚᱸᱜᱟ ᱵᱩᱨᱩ ᱞᱮᱥᱟᱲᱦᱮᱫ ᱛᱮᱜᱮ ᱛᱚ ᱢᱟᱹᱡᱷᱤ ᱥᱤᱥᱴᱮᱢ ᱫᱚ ᱥᱮ ᱢᱟᱹᱡᱷᱤ ᱨᱮᱱᱟᱜ ᱡᱟᱦᱟᱸ ᱰᱤ ᱵᱟᱲᱜᱮ ᱫᱚᱵᱚᱱ ᱯᱚᱨᱤᱪᱟᱞᱚᱱᱮᱫᱟ᱾ ᱢᱟᱜᱽ ᱥᱤᱢ ᱵᱟᱵᱚᱱ ᱵᱚᱸᱜᱟ ᱞᱮᱠᱷᱟᱱ ᱫᱚ ᱟᱵᱚ ᱟᱹᱛᱩ ᱨᱮᱱᱟᱜ ᱚᱠᱟ ᱠᱟᱹᱢᱤ ᱦᱚᱸ ᱟᱵᱚ ᱵᱟᱵᱚᱱ ᱫᱟᱲᱮᱭᱟᱜᱼᱟ᱾ ᱡᱮᱢᱚᱱ ᱱᱤᱛᱚᱜ ᱵᱚᱱ ᱜᱟᱞᱢᱟᱨᱟᱣ ᱠᱮᱫᱟ, ᱢᱟᱹᱡᱷᱤ ᱥᱤᱞᱮᱠᱥᱚᱱ ᱵᱟᱝ ᱦᱩᱭᱩᱜᱼᱟ᱾ ᱢᱟᱹᱡᱷᱤ ᱛᱚ ᱢᱤᱫ ᱥᱮᱨᱢᱟ ᱞᱟᱹᱜᱤᱫ ᱩᱱᱤᱭᱟᱜ ᱴᱮᱱᱤᱭᱚᱨ ᱢᱮᱱᱟᱜ ᱛᱟᱭᱟ, ᱤᱞᱮᱠᱥᱚᱱ ᱱᱟᱭ᱾ ᱟᱵᱚ ᱢᱚᱱᱮ ᱠᱟᱜ ᱢᱮ ᱩᱱᱤ ᱥᱚᱨᱠᱟᱨᱟᱜ 5 ᱥᱮᱨᱢᱟ ᱴᱮᱱᱤᱭᱚᱨ ᱛᱟᱭ᱾ ᱛᱚ 5 ᱥᱮᱨᱢᱟ ᱯᱟᱨᱚᱢ ᱞᱮᱱᱠᱷᱟᱱ ᱫᱚ ᱟᱨ ᱤᱞᱮᱠᱥᱚᱱ ᱠᱚᱢᱤᱥᱚᱱ ᱤᱞᱮᱠᱥᱚᱱ ᱮ ᱰᱤᱠᱞᱮᱭᱟᱨᱟ, ᱛᱚᱵᱮ ᱛᱚ ᱦᱟᱸᱜ ᱟᱨ ᱱᱟᱣᱟ ᱠᱟᱛᱮ ᱥᱚᱨᱠᱟᱨ ᱦᱤᱡᱩᱜᱼᱟ᱾ ᱛᱚ ᱚᱱᱠᱟ ᱞᱮᱠᱟ ᱤᱧ ᱠᱟᱛᱷᱟ ᱨᱮᱱᱟᱜ ᱤᱧ ᱞᱟᱹᱭᱫᱟ, ᱚᱱᱠᱟ ᱞᱮᱠᱟ ᱟᱵᱚ ᱥᱤᱥᱴᱮᱢ ᱫᱚ ᱢᱤᱫ ᱥᱮᱨᱢᱟ ᱫᱷᱩᱨᱤᱭᱟᱹ ᱪᱟᱞᱟᱜ ᱛᱟᱵᱚᱱᱟ᱾ ᱱᱚᱣᱟ ᱫᱚ ᱢᱟᱜᱽ ᱴᱟᱺᱰᱤ ᱨᱮ, ᱢᱟᱱᱮ ᱡᱟᱦᱮᱨ ᱨᱮᱱᱟᱜ, ᱡᱟᱦᱮᱨ ᱛᱷᱟᱱ ᱨᱮᱫᱚ ᱵᱟᱝ, ᱡᱟᱦᱮᱨ ᱨᱮᱱᱟᱜ ᱥᱩᱨ ᱥᱩᱯᱩᱨ ᱨᱮᱜᱮ ᱠᱤ ᱡᱟᱦᱮᱨ ᱮᱞᱟᱠᱟ, ᱡᱟᱦᱮᱨ ᱡᱟᱦᱟᱸ ᱛᱷᱟᱱ ᱢᱮᱱᱟᱜ ᱮᱞᱟᱠᱟ ᱵᱷᱤᱛᱨᱤ ᱨᱮᱦᱚᱸ ᱜᱟᱱᱚᱜ ᱜᱮᱭᱟ, ᱢᱮᱱᱠᱷᱟᱱ ᱡᱟᱦᱮᱨ ᱛᱷᱟᱱ ᱨᱮᱫᱚ ᱵᱟᱝᱟ᱾ ᱛᱚ ᱚᱸᱰᱮ ᱟᱵᱚ ᱥᱟᱱᱟᱢ ᱦᱚᱲᱛᱮ ᱜᱟᱞᱢᱟᱨᱟᱣ ᱠᱟᱛᱮ ᱢᱟᱜᱽ ᱥᱤᱢ ᱵᱚᱸᱜᱟ ᱫᱤᱱ ᱵᱚᱱ ᱱᱮᱰᱟᱭᱟ, ᱡᱮ ᱩᱢᱩᱠ ᱫᱤᱱ ᱫᱚ ᱟᱵᱚ ᱫᱚ ᱢᱟᱜᱽ ᱥᱤᱢ ᱵᱚᱱ ᱵᱚᱸᱜᱟᱜᱼᱟ᱾ ᱢᱟᱜᱽ ᱥᱤᱢ ᱵᱚᱸᱜᱟ ᱞᱮᱱᱠᱷᱟᱱ ᱚᱲᱟᱜ ᱚᱲᱟᱜ ᱨᱮ ᱟᱵᱚ ᱥᱤᱢ ᱠᱚ ᱪᱟᱞᱟᱜᱼᱟ᱾ ᱡᱮᱢᱚᱱ ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ, ᱱᱟᱭᱠᱮ, ᱱᱩᱠᱩ ᱥᱟᱶᱛᱮ ᱥᱟᱱᱟᱢ ᱚᱲᱟᱜ ᱨᱮᱱ ᱦᱚᱲᱟᱜ ᱜᱮ ᱚᱲᱟᱜ ᱚᱲᱟᱜ ᱥᱤᱢ ᱠᱚ ᱪᱟᱞᱟᱜᱼᱟ᱾ ᱢᱟᱜᱽ ᱴᱟᱺᱰᱤ ᱨᱮ ᱥᱤᱢ ᱡᱩᱫᱤ ᱵᱟᱵᱚᱱ ᱵᱚᱸᱜᱟ ᱞᱮᱠᱷᱟᱱ ᱫᱚ ᱟᱵᱚ ᱫᱚ ᱵᱚᱪᱷᱚᱨ ᱫᱷᱩᱨᱭᱟᱹ ᱥᱤᱢ ᱜᱚᱡ ᱠᱟᱛᱮ ᱡᱚᱢ ᱨᱮᱱᱟᱜ ᱟᱹᱭᱫᱟᱹᱨ ᱵᱟᱝ ᱵᱚᱱ ᱧᱟᱢᱟ᱾ ᱟᱵᱚ ᱫᱚ ᱡᱟᱦᱟᱱᱟᱜ ᱜᱮᱵᱚᱱ ᱵᱚᱸᱜᱟ ᱠᱟᱛᱮ ᱵᱚᱱ ᱡᱚᱢᱟ ᱛᱚ᱾ ᱫᱟᱠᱟ ᱵᱚᱱ ᱡᱚᱢ ᱠᱮᱫᱟ, ᱚᱛ ᱨᱮᱵᱚᱱ ᱜᱤᱰᱤᱭᱟ, ᱵᱚᱸᱜᱟᱭᱟᱵᱚᱱ, ᱵᱚᱸᱜᱟ ᱤᱛᱟᱹᱫ ᱡᱚᱢ ᱦᱚᱲ ᱠᱟᱱᱟ ᱵᱚᱱ᱾ ᱚᱱᱟ ᱞᱟᱹᱜᱤᱫ ᱜᱮ ᱴᱷᱟᱹᱠᱩᱨᱮ ᱥᱤᱨᱡᱟᱹᱣ ᱟᱠᱟᱫ ᱵᱚᱱᱟ, ᱡᱮ ᱟᱭᱟᱜ ᱤᱛᱟᱹᱫ ᱡᱚᱢ ᱠᱟᱛᱮ ᱵᱚᱱ ᱦᱮᱣᱟ᱾ ᱟᱵᱚ ᱡᱟᱦᱟᱸ ᱡᱚᱢᱮ ᱮᱢᱚᱜ ᱠᱟᱱ ᱫᱚ ᱚᱠᱚᱭ ᱮᱢᱚᱜ ᱠᱟᱱᱟ? ᱦᱟᱹᱱᱠᱩ ᱠᱚ ᱮᱢᱚᱜ ᱠᱟᱱᱟ᱾ ᱟᱫᱚ ᱚᱱᱟ ᱞᱮᱠᱟᱛᱮ ᱥᱤᱢ ᱫᱚ ᱟᱵᱚᱨᱮᱱ ᱵᱚᱸᱜᱟ ᱨᱮᱱ ᱫᱟᱲᱮ ᱠᱟᱱᱟ ᱠᱚ᱾ ᱡᱮᱢᱚᱱ ᱢᱟᱜᱽ ᱥᱤᱢ, ᱜᱚᱴ ᱥᱤᱢ, ᱮᱨᱚᱜ ᱥᱤᱢ, ᱦᱟᱹᱨᱭᱟᱹᱲ ᱥᱤᱢ, ᱡᱟᱱᱛᱷᱟᱲ ᱥᱤᱢ, ᱥᱮ ᱟᱵᱚ ᱟᱥᱟᱲᱤᱭᱟᱹ ᱥᱤᱢ, ᱡᱚᱛᱚ ᱥᱤᱢ ᱧᱩᱛᱩᱢ ᱛᱮᱜᱮ ᱵᱚᱸᱜᱟ ᱵᱩᱨᱩ ᱛᱟᱵᱚᱱ᱾ ᱥᱤᱢ ᱜᱮ ᱫᱟᱲᱮ ᱛᱟᱵᱚᱱ᱾ ᱯᱩᱸᱰ ᱥᱤᱢ ᱫᱚ ᱦᱩᱭᱩᱜ ᱠᱟᱱᱟ ᱢᱟᱨᱟᱝ ᱵᱩᱨᱩ ᱨᱮᱱ ᱯᱩᱸᱰ ᱥᱟᱺᱰᱤ, ᱡᱟᱦᱮᱨ ᱨᱮᱱ ᱫᱚ ᱦᱮᱲᱟᱜ ᱠᱟᱞᱚᱴ ᱥᱮ ᱟᱨᱟᱜ ᱠᱟᱞᱚᱴ᱾ ᱟᱨᱟᱜ ᱠᱟᱞᱚᱴ ᱫᱚ ᱵᱟᱠᱚ ᱟᱨᱟᱜ ᱛᱟᱠᱚᱣᱟ, ᱦᱮᱲᱟᱜ ᱠᱚ ᱞᱟᱹᱭᱟ᱾ ᱦᱮᱲᱟᱜ ᱚᱱᱠᱟ ᱠᱚ ᱵᱷᱩᱛᱤᱭᱟᱹ ᱧᱚᱜᱚᱜᱼᱟ, ᱵᱟᱠᱚ ᱟᱨᱟᱜᱚᱜᱼᱟ ᱥᱚᱡᱷᱮ ᱫᱚ᱾ ᱫᱷᱚᱨᱚᱢ ᱨᱮᱱ ᱫᱚ ᱯᱩᱸᱰ ᱥᱟᱺᱰᱤ, ᱟᱨᱟᱜ ᱥᱟᱺᱰᱤ, ᱢᱟᱨᱟᱝ ᱵᱩᱨᱩ ᱨᱮᱱ ᱯᱩᱸᱰ ᱥᱟᱺᱰᱤ, ᱡᱟᱦᱮᱨ ᱨᱮᱱ ᱦᱮᱲᱟᱜ ᱠᱟᱞᱚᱴ, ᱫᱷᱚᱨᱚᱢ ᱨᱮᱱ ᱟᱨᱟᱜ ᱥᱟᱺᱰᱤ, ᱢᱚᱬᱮ ᱠᱚ ᱛᱩᱨᱩᱭ ᱠᱚᱨᱮᱱ ᱵᱟᱨ ᱵᱩᱱᱤᱭᱟᱹ ᱥᱟᱺᱰᱤ, ᱟᱨ ᱥᱤᱢᱟᱹ ᱪᱷᱟᱲᱮ ᱨᱮᱱ ᱫᱚ ᱦᱮᱸᱫᱮ ᱠᱟᱞᱚᱴ, ᱦᱚᱯᱚᱱᱤᱡ ᱵᱩᱥᱟᱹᱜ ᱢᱤᱫᱴᱟᱝ᱾ ᱛᱟᱦᱞᱮ ᱚᱱᱟ ᱥᱤᱢᱟᱹ ᱪᱷᱟᱲᱮ ᱠᱟᱛᱷᱟ ᱫᱚ ᱦᱟᱱᱛᱮ ᱚᱱᱟ ᱠᱩᱰᱟᱹᱢ ᱱᱟᱭᱠᱮ ᱚᱱᱟ ᱫᱚ ᱵᱚᱸᱜᱟᱭᱟ᱾ ᱛᱟᱦᱞᱮ ᱱᱚᱜᱼᱚᱭ ᱡᱮ ᱟᱵᱚ ᱡᱟᱦᱟᱸ ᱵᱚᱸᱜᱟ ᱵᱚᱱ, ᱥᱤᱢ ᱵᱚᱱ ᱡᱚᱢ ᱠᱚᱫᱚ, ᱱᱩᱠᱩ ᱫᱚ ᱮᱱᱦᱤᱞᱳᱜ ᱢᱟᱜᱽ ᱥᱤᱢ ᱨᱮ ᱥᱤᱢ ᱵᱚᱱ ᱮᱢ ᱞᱮᱠᱷᱟᱱ ᱜᱮ ᱟᱵᱚ ᱫᱚ ᱥᱤᱢ ᱫᱚᱠᱚ ᱯᱚᱥᱟᱫ ᱮᱱ ᱛᱟᱵᱚᱱᱟ᱾ ᱱᱤᱭᱟᱹ ᱡᱮᱢᱚᱱ ᱠᱟᱱᱟ, ᱢᱮᱨᱚᱢ ᱦᱚᱸ ᱢᱟᱜ ᱢᱚᱬᱮ ᱨᱮ ᱢᱮᱨᱚᱢ ᱵᱟᱵᱚᱱ ᱮᱢ ᱞᱮᱠᱚ ᱠᱷᱟᱱ ᱢᱮᱨᱚᱢ ᱵᱟᱠᱚ ᱯᱚᱥᱟᱫᱚᱜ ᱛᱟᱵᱚᱱᱟ᱾ ᱟᱵᱚ ᱡᱟᱦᱟᱸ ᱡᱤᱱᱤᱥ ᱵᱚᱱ ᱵᱚᱸᱜᱟ ᱠᱚᱣᱟ, ᱚᱱᱟ ᱜᱮᱵᱚᱱ ᱡᱚᱢᱟ᱾ ᱥᱩᱠᱨᱤ ᱵᱚᱱ ᱡᱚᱢ ᱠᱚᱣᱟ ᱪᱮᱫᱟᱜ? ᱥᱩᱠᱨᱤ ᱵᱚᱱ ᱵᱚᱸᱜᱟ ᱠᱚᱣᱟ, ᱡᱟᱱᱛᱷᱟᱲ ᱨᱮᱵᱚᱱ ᱵᱚᱸᱜᱟ ᱠᱚᱣᱟ, ᱟᱨ ᱜᱚᱲᱟ ᱨᱮᱵᱚᱱ ᱵᱚᱸᱜᱟ ᱠᱚᱣᱟ᱾ ᱛᱟᱦᱞᱮ ᱢᱟᱜᱽ ᱥᱤᱢ ᱱᱚᱜᱼᱚᱭ ᱡᱮ ᱵᱚᱸᱜᱟ ᱠᱟᱛᱮ ᱚᱱᱟ ᱚᱸᱰᱮ ᱟᱵᱚ ᱱᱟᱣᱟ ᱱᱟᱝᱞᱮ ᱥᱮ ᱢᱟᱨᱮ ᱱᱟᱝᱞᱮ ᱱᱚᱣᱟ ᱵᱚᱱ ᱛᱚᱞᱟ᱾ ᱱᱚᱣᱟ ᱫᱚ ᱵᱟᱝ ᱯᱟᱹᱨᱠᱟᱹᱣ ᱠᱷᱟᱹᱛᱤᱨ ᱛᱮ ᱠᱟᱛᱷᱟ ᱢᱤᱫ ᱥᱚᱢᱚᱭ ᱦᱚᱭᱛᱳ ᱤᱭᱟᱹ ᱠᱟᱱᱟ, ᱱᱚᱣᱟ ᱢᱤᱫᱴᱟᱝ ᱠᱚᱢᱤᱭᱩᱱᱤᱠᱮᱥᱚᱱ ᱜᱮᱯ ᱟᱠᱟᱱᱟ ᱥᱮ ᱟᱵᱚ ᱛᱟᱞᱟᱨᱮ ᱱᱚᱣᱟ ᱚᱪᱚᱜ ᱟᱠᱟᱱᱟ᱾ ᱢᱮᱱᱠᱷᱟᱱ ᱢᱟᱹᱡᱷᱤ ᱵᱟᱠᱷᱟᱱ ᱫᱚ ᱦᱚᱲ ᱵᱟᱵᱚᱱ ᱛᱟᱦᱮᱱᱟ᱾ ᱯᱨᱚᱛᱛᱮᱠᱴᱤ ᱦᱚᱲ ᱜᱮ ᱢᱟᱹᱡᱷᱤ ᱦᱚᱯᱚᱱ ᱠᱟᱱᱟ ᱵᱚᱱ᱾ ᱯᱨᱚᱛᱛᱮᱠᱴᱤ ᱦᱚᱲ ᱜᱮ ᱢᱟᱹᱡᱷᱤ ᱴᱚᱴᱷᱟ ᱨᱮ ᱢᱟᱹᱡᱷᱤ ᱨᱮᱱ ᱢᱤᱫᱴᱟᱝ ᱜᱷᱟᱨᱚᱸᱡᱽ ᱨᱮᱱ ᱦᱚᱲ ᱠᱟᱱᱟ ᱵᱚᱱ᱾ ᱛᱟᱦᱞᱮ ᱜᱷᱟᱨᱚᱸᱡᱽ ᱨᱮᱱᱟᱜ ᱡᱟᱦᱟᱸ ᱠᱟᱹᱢᱤ ᱦᱚᱨᱟ ᱨᱮ ᱥᱮ ᱢᱟᱹᱡᱷᱤ ᱥᱤᱥᱴᱮᱢ ᱨᱮ ᱟᱵᱚᱣᱟᱜ ᱢᱟᱜᱽ ᱥᱤᱢ ᱫᱚ ᱵᱚᱸᱜᱟ ᱦᱩᱭᱩᱜᱼᱟ ᱢᱟᱜᱽ ᱴᱟᱺᱰᱤ ᱨᱮ᱾ ᱵᱚᱸᱜᱟ ᱵᱩᱨᱩ ᱠᱚ ᱟᱵᱚ ᱚᱸᱰᱮ ᱡᱟᱦᱟᱸ ᱠᱚ ᱫᱟᱲᱮ ᱠᱚ ᱮᱢ ᱠᱚᱣᱟ, ᱡᱚᱛᱚ ᱢᱤᱫ ᱴᱷᱮᱱ ᱥᱳᱲᱮ ᱠᱟᱛᱮ ᱵᱚᱱ ᱡᱚᱢ ᱠᱚᱣᱟ᱾ ᱵᱚᱦᱚᱜ ᱥᱳᱲᱮ ᱫᱚ ᱟᱨᱚ ᱱᱟᱣᱟ ᱴᱩᱠᱩᱡ ᱤᱥᱤᱱ ᱠᱟᱛᱮ ᱟᱨᱚ ᱵᱚᱱ ᱩᱭᱩᱜ ᱫᱚᱦᱲᱟᱭᱟ᱾ ᱢᱮᱱᱠᱷᱟᱱ ᱡᱚᱛᱚ ᱟᱹᱛᱩ ᱨᱮᱱ ᱦᱚᱲ ᱢᱮᱱᱟᱜ ᱵᱚᱱ ᱫᱚ, ᱡᱚᱛᱚ ᱢᱤᱫ ᱴᱷᱮᱱ ᱚᱱᱟ ᱵᱚᱦᱚᱜ ᱥᱳᱲᱮ ᱩᱯᱟᱹᱥ ᱛᱤᱨᱟᱹᱥ ᱠᱟᱛᱮ ᱡᱚᱢ ᱦᱟᱹᱴᱤᱧᱟᱵᱚᱱ᱾ ᱱᱚᱜᱼᱚ ᱱᱟ ᱵᱚᱸᱜᱟ ᱵᱩᱨᱩ ᱨᱮᱜᱮ ᱟᱵᱚ ᱫᱚ ᱢᱤᱫ ᱵᱚᱝᱥᱚ ᱨᱮᱱ ᱦᱚᱲ ᱠᱟᱱᱟ ᱵᱚᱱ, ᱢᱤᱫ ᱦᱟᱲᱟᱢ ᱦᱚᱯᱚᱱ ᱠᱟᱱᱟ ᱵᱚᱱ᱾ ᱵᱚᱦᱚᱜ ᱫᱚ ᱚᱠᱚᱭ ᱠᱚ ᱡᱚᱢᱟ? ᱡᱮ ᱵᱚᱦᱚᱜ ᱦᱚᱯᱚᱱ ᱠᱚ ᱡᱚᱢᱟ᱾ ᱛᱟᱦᱞᱮ ᱟᱵᱚᱣᱟᱜ ᱢᱟᱜᱽ ᱥᱤᱢ ᱨᱮ ᱥᱮ ᱛᱤᱱᱟᱹᱜ ᱵᱚᱸᱜᱟ ᱵᱩᱨᱩ ᱨᱮ ᱥᱟᱱᱟᱢ ᱦᱚᱲ ᱚᱱᱠᱟ ᱢᱤᱫᱴᱷᱮᱱ ᱵᱚᱦᱚᱜ ᱥᱳᱲᱮ ᱠᱟᱛᱮ ᱵᱚᱱ ᱦᱟᱹᱴᱤᱧ ᱡᱚᱢ ᱠᱷᱟᱹᱛᱤᱨ ᱛᱮ ᱥᱟᱱᱟᱢ ᱦᱚᱲ ᱜᱮ ᱠᱤᱱᱛᱩ ᱯᱤᱞᱪᱩ ᱦᱟᱲᱟᱢ ᱨᱮᱱ ᱵᱚᱝᱥᱚᱫᱷᱚᱨ ᱠᱟᱱᱟ ᱵᱚᱱ, ᱢᱤᱫ ᱦᱟᱲᱟᱢ ᱦᱚᱯᱚᱱ ᱠᱟᱱᱟ ᱵᱚᱱ᱾ ᱛᱟᱦᱞᱮ ᱚᱱᱟ ᱞᱮᱠᱟᱛᱮ ᱟᱵᱚ ᱢᱟᱜᱽ ᱥᱤᱢ ᱫᱚ ᱚᱱᱮ ᱚᱱᱟ ᱠᱟᱱᱟ᱾ ᱟᱥᱚᱜ ᱠᱟᱹᱱᱟᱹᱧ ᱠᱟᱛᱷᱟ ᱵᱚᱱ ᱵᱩᱡᱽ ᱠᱮᱫᱟ᱾ ᱱᱚᱜᱼᱚ ᱱᱚᱣᱟ ᱦᱩᱭᱩᱜ ᱠᱟᱱᱟ ᱠᱟᱛᱷᱟ᱾ ᱡᱚᱦᱟᱨ ᱜᱮ ᱥᱳᱱᱟ ᱵᱟᱹᱵᱩ᱾ ᱟᱪᱪᱷᱟ, ᱟᱸᱡᱚᱢ ᱠᱮᱫᱟ ᱵᱚ, ᱢᱟᱜᱽ ᱥᱤᱢ ᱫᱚ ᱪᱮᱫ ᱠᱟᱱᱟ? ᱠᱩᱠᱞᱤ ᱫᱚᱦᱚ ᱞᱮᱫ ᱛᱟᱵᱚᱱᱟ ᱵᱤᱱᱚᱭ ᱢᱩᱨᱢᱩ, ᱢᱩᱨᱥᱤᱫᱟᱵᱟᱫᱽ ᱡᱮᱞᱟ ᱠᱷᱚᱱ ᱜᱮ, ᱡᱟᱦᱟᱸᱭ ᱢᱩᱨᱥᱤᱫᱟᱵᱟᱫᱽ ᱡᱮᱞᱟ ᱥᱟᱸᱜᱷᱟ ᱨᱮᱱ ᱢᱤᱫ ᱦᱚᱲ ᱠᱟᱱ ᱛᱟᱵᱚᱱᱟ᱾ ᱦᱮᱸ, ᱥᱟᱹᱨᱤ ᱫᱚ ᱥᱟᱹᱨᱤ ᱠᱟᱱ ᱜᱮᱭᱟ, ᱩᱛᱛᱚᱨ ᱵᱟᱝᱞᱟ ᱨᱮᱫᱚ ᱦᱟᱸᱜ ᱢᱟᱜᱽ ᱥᱤᱢ ᱠᱟᱛᱷᱟᱴᱟᱜ ᱫᱚ ᱦᱟᱸᱜ ᱠᱟᱛᱷᱟ ᱨᱮ ᱪᱚᱞ ᱵᱟᱹᱱᱩᱜᱼᱟ, ᱱᱚᱣᱟ ᱫᱚ ᱥᱟᱹᱨᱤ ᱠᱟᱛᱷᱟ ᱠᱟᱱ ᱜᱮᱭᱟ᱾ ᱢᱮᱱᱠᱷᱟᱡ ᱚᱱᱠᱟ ᱵᱚᱞᱮ ᱢᱟᱜᱽ ᱥᱤᱢ ᱧᱩᱛᱩᱢ ᱛᱮ ᱵᱟᱠᱚ ᱵᱚᱸᱜᱟᱭᱮᱫ ᱠᱟᱱ ᱨᱮᱦᱚᱸ, ᱱᱚᱛᱮᱱ ᱠᱚ ᱡᱟᱦᱟᱸᱭ ᱠᱚ ᱜᱩᱨᱩ ᱠᱚᱠᱚ ᱵᱤᱱᱛᱤ ᱵᱟᱲᱟᱭᱟ, ᱱᱩᱠᱩ ᱠᱚᱣᱟᱜ ᱠᱟᱛᱷᱟ ᱠᱷᱚᱱ ᱵᱟᱲᱟᱭ ᱧᱟᱢᱚᱜᱼᱟ, ᱡᱮᱦᱮᱛᱩ ᱱᱚᱜᱼᱚᱭ ᱢᱟᱨᱮ ᱫᱤᱥᱚᱢ ᱞᱮᱠᱟᱛᱮ ᱥᱮ ᱪᱷᱟᱹᱛᱟᱹᱭ ᱫᱤᱥᱚᱢ ᱦᱚᱸᱠᱚ ᱞᱟᱹᱭᱟ, ᱚᱱᱟ ᱪᱷᱟᱹᱛᱟᱹᱭ ᱫᱤᱥᱚᱢ ᱠᱷᱟᱹᱛᱤᱨ ᱛᱮ, ᱡᱮᱦᱮᱛᱩ ᱛᱟᱭᱚᱢ ᱛᱮᱠᱚ ᱥᱚᱨᱦᱟᱭᱚᱜ ᱠᱟᱱᱟ ᱠᱷᱟᱹᱛᱤᱨ ᱛᱮ, ᱟᱫᱚ ᱥᱚᱨᱦᱟᱭ ᱥᱟᱶ ᱥᱟᱶ ᱛᱮᱜᱮ ᱢᱟᱹᱡᱷᱤ ᱠᱚᱦᱚᱸ ᱠᱚ, ᱢᱟᱱᱮ ᱱᱚᱣᱟ ᱡᱟᱦᱟᱸ ᱢᱟᱨᱮ ᱦᱟᱴᱟᱜ ᱥᱮ ᱱᱟᱣᱟ ᱦᱟᱴᱟᱜ, ᱱᱮᱥ ᱱᱟᱝ ᱥᱮ ᱦᱮᱸᱫᱟ ᱱᱟᱝ, ᱚᱱᱠᱟᱱ ᱵᱤᱥᱚᱭ ᱠᱚ ᱜᱟᱯᱟᱞᱢᱟᱨᱟᱣ ᱟᱹᱪᱩᱨᱚᱜᱼᱟ ᱠᱚ᱾ ᱟᱨ ᱡᱟᱹᱨᱩᱲ ᱨᱮ ᱟᱨᱠᱤ ᱡᱩᱫᱤ ᱱᱟᱭᱠᱮ ᱵᱚᱫᱚᱞ ᱦᱩᱭᱩᱜ ᱠᱷᱟᱱ ᱫᱚ ᱱᱟᱣᱟ ᱦᱟᱴᱟᱜ ᱥᱮ ᱢᱟᱨᱮ ᱦᱟᱴᱟᱜ, ᱥᱮ ᱚᱱᱠᱟ ᱢᱟᱹᱡᱷᱤ ᱵᱚᱫᱚᱞ ᱯᱟᱲᱟᱜ ᱠᱷᱟᱱ, ᱢᱤᱫ ᱫᱷᱚᱢ ᱫᱚ ᱵᱟᱠᱚ ᱵᱚᱫᱚᱞ ᱠᱚᱣᱟ ᱡᱚᱛᱚ ᱢᱟ ᱮᱱᱛᱮ ᱢᱤᱫ ᱫᱷᱚᱢ ᱨᱮᱢᱟ᱾ ᱮᱱᱛᱮ ᱨᱮᱦᱚᱸ ᱡᱟᱦᱟᱸᱭ ᱡᱩᱫᱤ ᱵᱷᱟᱹᱜᱤ ᱠᱷᱩᱵ ᱠᱚ ᱢᱚᱱᱮᱭ ᱠᱷᱟᱱ ᱦᱟᱢᱟᱞ, ᱟᱫᱚ ᱫᱮᱨᱤ ᱠᱟᱛᱮ ᱥᱚᱨᱦᱟᱭ ᱠᱷᱟᱹᱛᱤᱨ ᱛᱮ, ᱱᱚᱛᱮ ᱫᱚ ᱦᱟᱸᱜ ᱩᱱᱠᱩ ᱜᱩᱨᱩᱣᱟᱜ ᱠᱟᱛᱷᱟ ᱞᱮᱠᱟᱛᱮ ᱟᱸᱡᱚᱢ ᱟᱠᱟᱱᱟ, ᱱᱚᱣᱟ ᱥᱚᱦᱨᱟᱭ ᱥᱟᱶ ᱥᱟᱶ ᱛᱮᱜᱮ ᱠᱚ ᱠᱚᱨᱟᱣᱟ ᱟᱨᱠᱤ, ᱡᱮᱢᱚᱱ ᱛᱟᱭᱚᱢ ᱥᱚᱨᱦᱟᱭ ᱦᱩᱭᱩᱜ ᱛᱟᱵᱚᱱ, ᱱᱚᱜᱼᱚ ᱱᱚᱝᱠᱟ᱾ ᱟᱫᱚ ᱚᱱᱠᱟ ᱠᱚ ᱠᱟᱹᱢᱤ ᱦᱚᱨᱟᱭ ᱨᱮᱦᱚᱸ, ᱵᱚᱞᱮ ᱢᱟᱜᱽ ᱥᱤᱢ ᱞᱮᱠᱟ ᱛᱮᱫᱚ ᱵᱟᱠᱚ ᱞᱟᱹᱭᱮᱫ ᱠᱟᱱᱟ ᱚᱱᱟ ᱫᱚ᱾ ᱡᱮᱦᱮᱛᱩ ᱟᱵᱚ ᱜᱚᱴ ᱴᱟᱺᱰᱤ ᱢᱟ ᱥᱟᱱᱟᱢ ᱵᱟᱵᱟ ᱦᱚᱲ ᱠᱚ ᱪᱟᱞᱟᱜᱼᱟ, ᱱᱚᱜᱼᱚ ᱱᱚᱝᱠᱟ ᱞᱮᱠᱟᱛᱮ ᱱᱚᱛᱮᱱ ᱠᱚ ᱜᱩᱨᱩ ᱠᱚᱣᱟᱜ ᱠᱟᱛᱷᱟ ᱞᱮᱠᱟᱛᱮ ᱵᱟᱲᱟᱭ ᱧᱟᱢ ᱟᱠᱟᱱᱟ᱾ ᱱᱚᱝᱠᱟ ᱚᱫᱚᱞ ᱵᱚᱫᱚᱞ ᱠᱟᱹᱢᱤ ᱦᱚᱨᱟ ᱫᱚ ᱦᱩᱭᱩᱜ ᱜᱮᱭᱟ᱾ ᱟᱨᱦᱚᱸ ᱱᱚᱝᱠᱟ ᱦᱚᱸ ᱧᱮᱞ ᱟᱠᱟᱱᱟ, ᱢᱟᱜᱽ ᱥᱤᱢ ᱵᱟᱝ, ᱵᱚᱸᱜᱟ ᱵᱩᱨᱩ ᱧᱩᱛᱩᱢ ᱛᱮ ᱵᱟᱝ ᱦᱩᱭᱩᱜ ᱠᱟᱱ ᱠᱷᱟᱹᱛᱤᱨ ᱛᱮ ᱟᱭᱢᱟ ᱟᱹᱛᱩ ᱠᱚᱫᱚ ᱱᱚᱝᱠᱟ ᱦᱚᱸ ᱦᱩᱭ ᱟᱠᱟᱱᱟ ᱡᱮ ᱢᱟᱹᱡᱷᱤ ᱚᱫᱚᱞ ᱵᱚᱫᱚᱞ ᱨᱮ ᱟᱹᱰᱤ ᱨᱟᱯᱟᱪᱟᱜ ᱥᱤᱨᱡᱚᱱ ᱟᱠᱟᱱᱟ᱾ ᱨᱟᱯᱟᱪᱟᱜ ᱢᱟᱱᱮ ᱱᱚᱝᱠᱟ ᱠᱟᱱᱟ, ᱦᱚᱭᱛᱳ ᱢᱟᱹᱡᱷᱤ ᱚᱫᱚᱞ ᱵᱚᱫᱚᱞ ᱞᱟᱹᱜᱤᱫ ᱚᱠᱚᱭ ᱫᱚᱠᱚ ᱢᱚᱱᱮ ᱡᱚᱝ ᱠᱟᱱᱟ ᱡᱮ ᱴᱟᱠ ᱴᱟᱠᱤ ᱪᱤᱞᱟᱹᱣ ᱛᱮᱠᱚ ᱵᱟᱪᱷᱟᱣ ᱠᱟᱛᱷᱟ ᱟᱸᱡᱚᱢ ᱟᱠᱟᱱᱟ᱾ ᱴᱟᱠ ᱴᱟᱠᱤ ᱢᱮᱱᱛᱮ ᱫᱚ ᱚᱱᱟ ᱫᱚ ᱛᱷᱚᱲᱟ ᱜᱟᱱ ᱫᱚ ᱤᱭᱟᱹ ᱞᱮᱠᱟ, ᱢᱤᱫᱴᱮᱱ ᱵᱚᱸᱜᱟ ᱴᱷᱮᱸᱜᱟ ᱞᱮᱠᱟᱛᱮ ᱯᱟᱸᱡᱟ, ᱚᱠᱚᱭ ᱴᱷᱮᱱ ᱨᱟᱥ ᱢᱮᱱᱟᱜᱼᱟ, ᱱᱚᱝᱠᱟ ᱠᱚ ᱞᱟᱜᱟᱣ ᱠᱟᱫᱟ ᱚᱠᱟ ᱠᱚᱨᱮ ᱫᱚ᱾ ᱟᱵᱟᱨ ᱚᱠᱟ ᱠᱚᱨᱮ ᱫᱚ ᱦᱩᱭᱩᱜ ᱠᱟᱱᱟ ᱠᱩᱞᱦᱤ ᱫᱩᱲᱩᱵ ᱨᱮ ᱢᱟᱹᱡᱷᱤ ᱵᱟᱪᱷᱟᱣ ᱨᱮ ᱟᱭᱢᱟ ᱥᱚᱢᱚᱭ ᱠᱟᱹᱭᱡᱟᱹ ᱠᱷᱟᱹᱯᱟᱹᱨᱤ ᱦᱩᱭ ᱠᱟᱱᱟ᱾ ᱟᱨ ᱱᱚᱜᱼᱚ ᱱᱟ ᱠᱚ ᱡᱤᱱᱤᱥ ᱧᱮᱞ ᱟᱠᱟᱱᱟ᱾ ᱛᱚᱵᱮ ᱡᱟᱦᱟᱸ ᱟᱹᱨᱤ ᱨᱮᱱ ᱜᱩᱨᱩ ᱠᱚᱠᱚ ᱵᱟᱲᱟᱭ ᱜᱮᱭᱟ, ᱢᱚᱴᱟᱢᱩᱴᱤ ᱵᱟᱦᱟ, ᱵᱟᱦᱟ ᱫᱚ ᱵᱟᱹᱧ ᱞᱟᱹᱭᱟ, ᱥᱚᱨᱦᱟᱭ ᱥᱚᱢᱚᱭ ᱡᱮ ᱱᱟᱣᱟ ᱦᱟᱴᱟᱜ, ᱢᱟᱨᱮ ᱦᱟᱴᱟᱜ, ᱱᱮᱥ ᱱᱟᱝ, ᱢᱟᱨᱮ ᱱᱟᱝ, ᱱᱚᱣᱟ ᱠᱚ ᱵᱤᱥᱚᱭ ᱠᱚ ᱡᱚᱠᱷᱚᱱ ᱦᱤᱡᱩᱜᱼᱟ, ᱚᱱᱟ ᱠᱚᱨᱮ ᱫᱚ ᱱᱟᱯᱟᱭ ᱛᱮᱜᱮ ᱢᱟᱹᱡᱷᱤ ᱠᱚ ᱚᱫᱚᱞ ᱵᱚᱫᱚᱞ ᱵᱟᱲᱟ ᱠᱚᱜᱮᱭᱟ, ᱡᱟᱹᱨᱩᱲ ᱯᱟᱲᱟᱣ ᱞᱮᱱᱠᱷᱟᱱ᱾ ᱱᱚᱜᱼᱚ ᱱᱟ ᱜᱮ ᱥᱟᱛᱟᱢ ᱥᱟᱶᱛᱮ ᱟᱹᱰᱤ ᱜᱟᱹᱦᱤᱨ ᱛᱮᱜᱮ ᱢᱟᱱᱚᱛᱟᱱ ᱜᱩᱨᱩ ᱵᱟᱵᱟ ᱢᱟᱭ ᱞᱟᱹᱭ ᱥᱚᱫᱚᱨ ᱠᱮᱫ ᱛᱟᱵᱚᱱᱟ᱾